ᱯᱤᱴᱷᱟᱹ ᱵᱮᱱᱟᱣ ᱠᱟᱱᱟ ᱥᱮ ᱵᱟᱝ? 2021 ᱨᱮᱭᱟᱜ ᱜᱚᱢᱦᱟ ᱯᱚᱨᱚᱵᱽ ᱟᱞᱮ ᱪᱮᱫ ᱞᱮᱠᱟ ᱞᱮ ᱢᱟᱱᱟᱣᱮᱫᱟ ᱧᱮᱞ ᱯᱮ᱾ ᱱᱚᱣᱟ ᱫᱚ ᱢᱟᱢᱚ ᱚᱲᱟᱜ ᱨᱮ ᱠᱟᱱᱟ᱾ ᱢᱟ ᱥᱮᱛᱟ, ᱦᱟᱸ᱾ ᱱᱩᱭ ᱫᱚ ᱵᱟᱯᱮ ᱮᱢᱟᱭ ᱠᱟᱱᱟ? ᱱᱩᱭ ᱦᱚᱸ ᱢᱟᱢᱚ ᱠᱟᱱ ᱜᱮᱫᱚᱭ᱾ ᱮᱭ, ᱚᱪᱚᱜ ᱢᱟ᱾ ᱚᱪᱚᱜ ᱢᱟ᱾ ᱚᱪᱚᱜ ᱢᱟ᱾ ᱱᱚᱛᱮ ᱨᱮ ᱯᱤᱴᱷᱟᱹ ᱵᱮᱱᱟᱜ ᱠᱟᱱᱟ, ᱱᱚᱛᱮ ᱨᱮ ᱵᱚᱸᱜᱟ ᱵᱩᱨᱩ ᱪᱟᱞᱟᱜ ᱠᱟᱱᱟ᱾ ᱱᱩᱭ ᱫᱚ ᱯᱤᱴᱷᱟᱹ ᱫᱚ, ᱚ, ᱟᱹᱣᱨᱤ ᱵᱚᱸᱜᱟ᱾ ᱯᱟᱹᱣᱨᱟᱹᱢ, ᱦᱟᱺᱰᱤᱢ ᱧᱩᱭᱟ? ᱦᱟᱺᱰᱤᱢ ᱧᱩᱭᱟ? ᱦᱮᱸ? ᱦᱟᱺᱰᱤᱢ ᱧᱩᱭᱟ, ᱦᱚᱸ ᱥᱮ ᱵᱟᱝ ᱞᱟᱹᱭ ᱢᱮ? ᱟᱨ ᱱᱩᱭ ᱜᱤᱫᱽᱨᱟᱹ ᱫᱚ ᱥᱟᱨᱟ ᱜᱷᱟᱹᱲᱤ ᱠᱷᱟᱹᱞᱤ ᱴᱤᱵᱷᱤ ᱧᱮᱞ᱾ ᱦᱮᱸ? ᱥᱟᱨᱟ ᱜᱷᱟᱹᱲᱤ ᱠᱷᱟᱹᱞᱤ ᱴᱤᱵᱷᱤᱢ ᱧᱮᱞᱮᱫ ᱫᱚ? ᱯᱤᱴᱷᱟᱹ ᱞᱟᱝ ᱡᱚᱢᱟ, ᱯᱤᱴᱷᱟᱹ ᱞᱟᱝ ᱡᱚᱢᱟ, ᱯᱤᱴᱷᱟᱹ ᱞᱟᱝ ᱡᱚᱢᱟ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱚᱪᱷᱚᱨ ᱨᱮ ᱡᱟᱦᱟᱸ ᱯᱚᱨᱚᱵᱽ ᱠᱚ ᱦᱩᱭᱩᱜᱼᱟ, ᱛᱚ ᱡᱚᱛᱚ ᱦᱚᱲ ᱜᱮ ᱟᱵᱚ ᱫᱚ ᱚᱲᱟᱜ ᱨᱮᱵᱚᱱ ᱵᱚᱸᱜᱟᱭᱟ, ᱟᱵᱚᱨᱮᱱ ᱡᱟᱦᱟᱸ ᱥᱮᱫᱟᱭ ᱜᱚᱲᱚᱢ ᱦᱟᱯᱲᱟᱢ ᱠᱚ ᱛᱟᱦᱮᱸ ᱠᱟᱱ ᱛᱟᱦᱮᱱᱟ ᱩᱱᱠᱩ ᱞᱟᱹᱜᱤᱫ ᱛᱮ᱾ ᱛᱚ ᱚᱱᱟ ᱯᱚᱨᱮ ᱜᱮᱵᱚᱱ ᱡᱚᱢᱟ, ᱵᱟᱠᱷᱟᱱ ᱫᱚ ᱞᱟᱡ ᱠᱚ ᱦᱟᱹᱥᱩᱜᱼᱟ, ᱵᱟᱠᱷᱟᱱ ᱦᱮᱱ ᱛᱷᱮᱱ ᱯᱨᱚᱵᱞᱮᱢ ᱠᱚ ᱦᱩᱭᱩᱜᱼᱟ᱾ ᱚᱱᱟ ᱠᱷᱟᱹᱛᱤᱨ ᱛᱮ ᱥᱟᱱᱟᱢ ᱠᱚᱜᱮ ᱚᱱᱟ ᱫᱚ ᱠᱟᱹᱡ ᱠᱟᱹᱡ ᱵᱚᱱ ᱵᱚᱸᱜᱟ ᱵᱟᱲᱟᱭ ᱜᱮᱭᱟ᱾ ᱛᱚ ᱚᱱᱟ ᱵᱚᱸᱜᱟ ᱜᱮ ᱪᱟᱞᱟᱜ ᱠᱟᱱᱟ, ᱤᱱᱟᱹ ᱯᱚᱨᱮ ᱜᱮ ᱯᱤᱴᱷᱟᱹ ᱞᱮ ᱡᱚᱢᱟ ᱦᱟᱸᱜ᱾ ᱱᱤᱛᱚᱜ ᱫᱷᱟᱹᱨᱤᱡ ᱛᱮ ᱟᱹᱣᱨᱤ ᱠᱚᱢᱯᱞᱤᱴᱚᱜ ᱜᱮᱭᱟ᱾ ᱢᱚᱛᱞᱚᱵ ᱠᱤ ᱦᱟᱺᱰᱤ ᱠᱚᱵᱚᱱ ᱪᱚᱰᱚᱨᱟ, ᱯᱤᱴᱷᱟᱹ ᱠᱚ ᱠᱟᱹᱡ ᱵᱚᱱ ᱮᱢᱟ ᱠᱚᱣᱟ, ᱢᱚᱛᱞᱚᱵ ᱠᱤ ᱥᱟᱠᱟᱢ ᱨᱮ, ᱛᱟᱠᱤ ᱟᱠᱚ ᱠᱚ ᱟᱛᱟᱝ ᱫᱟᱨᱟᱢ ᱢᱟ ᱟᱨ ᱠᱚ ᱡᱚᱢ ᱢᱟ, ᱟᱠᱚ ᱦᱚᱸᱠᱚ ᱨᱟᱹᱥᱠᱟᱹᱭ ᱢᱟ᱾ ᱟᱵᱚ ᱦᱚᱸᱵᱚᱱ ᱨᱟᱹᱥᱠᱟᱹᱭᱮᱫ ᱜᱮᱭᱟ, ᱚᱱᱠᱟ ᱜᱮ ᱟᱠᱚ ᱦᱚᱸ ᱦᱟᱱᱟ ᱯᱩᱨᱤ ᱨᱮᱦᱚᱸ᱾ ᱫᱮ, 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 ᱞᱚᱜᱚᱱ, ᱞᱚᱜᱚᱱ, ᱞᱚᱜᱚᱱ ᱫᱮᱥᱮ᱾ ᱵᱚᱸᱜᱟ ᱵᱩᱨᱩ ᱠᱚᱢᱯᱞᱤᱴ ᱮᱱᱟ, ᱱᱤᱛᱚᱜ ᱫᱚ ᱡᱚᱢ ᱦᱩᱭ ᱞᱮᱱ ᱜᱮ᱾ ᱫᱚᱢᱮ ᱰᱷᱮᱨ ᱫᱚ ᱵᱟᱝ ᱜᱮ, ᱠᱟᱹᱡ ᱛᱟᱞᱟᱝ ᱜᱮ ᱧᱩ ᱫᱮᱥᱮ᱾ ᱪᱮᱫ ᱯᱤᱴᱷᱟᱹ ᱠᱟᱱᱟ? ᱥᱩᱠᱨᱤ? ᱟᱨ ᱠᱟᱹᱡ ᱛᱟᱞᱟᱝ᱾ ᱩᱱᱤ ᱱᱤᱥᱟ ᱟᱨᱦᱚᱸ ᱡᱚᱢᱟ ᱦᱟᱸᱜ᱾ ᱟᱨ ᱤᱱᱟᱹ ᱠᱮᱪᱟᱜ ᱠᱮᱫᱮ᱾ ᱯᱤᱴᱷᱟᱹᱢ ᱡᱚᱢ ᱠᱷᱟᱱᱮ᱾ ᱦᱳᱭ, ᱯᱤᱴᱷᱟᱹ ᱦᱮᱡ ᱮᱱᱟ᱾ ᱟᱹᱞᱤᱧ ᱫᱚ ᱦᱟᱢᱮᱥᱟ ᱜᱮ ᱢᱤᱫᱴᱟᱝ ᱨᱮᱜᱮ ᱞᱤᱧ ᱡᱚᱢᱟ᱾ ᱪᱤᱠᱟᱹᱛᱮ ᱤᱧ ᱫᱚ ᱱᱩᱭᱟᱜ ᱟᱹᱭᱴᱷᱟᱹᱧ ᱡᱚᱢ ᱜᱮᱭᱟ ᱟᱨ ᱟᱡ ᱦᱚᱸ ᱤᱧᱟᱹᱜ ᱟᱹᱭᱴᱷᱟᱹᱭ ᱡᱚᱢ ᱜᱮᱭᱟ᱾ ᱱᱚᱣᱟ ᱫᱚ ᱥᱩᱠᱨᱤ ᱯᱤᱴᱷᱟᱹ ᱠᱟᱱᱟ᱾ ᱥᱩᱠᱨᱤ ᱡᱤᱞ ᱡᱚᱢᱟᱢ ᱥᱮ ᱵᱟᱝ? ᱟᱯᱮ ᱦᱚᱸ ᱥᱟᱱᱟᱢ ᱠᱚᱜᱮ ᱛᱮᱦᱮᱧ ᱫᱚ ᱯᱚᱨᱚᱵᱽ, ᱜᱚᱢᱦᱟ ᱯᱚᱨᱚᱵᱽ ᱯᱮ ᱢᱟᱱᱟᱣᱮᱫᱟ, ᱦᱩᱭ ᱫᱟᱲᱮᱭᱟᱜᱼᱟ ᱟᱞᱮ ᱞᱮᱠᱟ ᱜᱮ᱾ ᱟᱨ ᱚᱱᱠᱟ ᱜᱮ ᱟᱞᱮ ᱦᱚᱸ ᱯᱤᱴᱷᱟᱹ ᱞᱮ ᱡᱚᱢ ᱡᱚᱝᱟᱜ ᱠᱟᱱᱟ᱾ ᱥᱤᱵᱤᱞ? ᱥᱤᱵᱤᱞ ᱠᱟᱱᱟ? ᱵᱮᱥ ᱪᱮᱦᱨᱟ? ᱴᱷᱤᱠ ᱜᱮᱭᱟ, ᱡᱚᱢ ᱦᱩᱭ ᱞᱮᱱ ᱜᱮ, ᱤᱱᱟᱹ ᱯᱚᱨᱮ ᱫᱟᱫᱟ ᱦᱚᱲ ᱠᱚ ᱞᱟᱹᱭᱟ ᱠᱤ ᱠᱨᱤᱠᱮᱴ ᱵᱚᱱ ᱠᱷᱮᱞᱟ, ᱛᱚ ᱡᱚᱢ ᱵᱟᱲᱟ ᱠᱟᱛᱮ ᱜᱮᱞᱮ ᱠᱷᱮᱞᱟ ᱦᱟᱸᱜ᱾ ᱞᱟᱦᱟᱧ ᱡᱚᱢ ᱞᱮᱜᱮ ᱞᱚᱜᱚᱱ ᱞᱚᱜᱚᱱ, ᱤᱱᱟᱹ ᱯᱚᱨᱮ ᱦᱟᱸᱜ ᱦᱟᱱᱛᱮ ᱱᱟᱜ ᱦᱟᱸᱜ᱾ ᱱᱚᱣᱟ ᱫᱚ ᱢᱟᱢᱚ ᱚᱲᱟᱜ ᱨᱮᱭᱟᱜ ᱠᱟᱱᱟ ᱦᱟᱸᱜ, ᱟᱨ ᱪᱟᱞᱟᱣ ᱠᱟᱛᱮ ᱦᱟᱸᱜ ᱦᱟᱸᱰᱮ ᱟᱞᱮ ᱚᱲᱟᱜ ᱨᱮᱭᱟᱜ ᱦᱚᱸᱧ ᱫᱮᱠᱷᱟᱣ ᱟᱯᱮᱭᱟ ᱦᱟᱸᱜ᱾ ᱛᱚ ᱥᱤᱢᱟ ᱚᱸᱰᱮᱱᱟᱜ ᱫᱚ ᱵᱷᱤᱰᱤᱭᱳ ᱵᱮᱱᱟᱣ ᱟᱠᱟᱫ ᱜᱮᱭᱟ, ᱩᱱᱤᱭᱟᱜ ᱯᱮ ᱧᱮᱞ ᱫᱟᱲᱮᱭᱟᱜᱼᱟ ᱩᱱᱤᱭᱟᱜ ᱪᱮᱱᱮᱞ ᱨᱮ᱾ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱢᱟ ᱢᱟᱱᱰᱤ, ᱭᱟ ᱯᱷᱤᱨ ᱰᱤᱥᱠᱨᱤᱯᱥᱚᱱ ᱨᱮ ᱞᱤᱝᱠ ᱛᱟᱦᱮᱱ ᱠᱟᱱᱟ ᱦᱟᱸᱜ, ᱚᱸᱰᱮ ᱠᱷᱚᱱ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱤᱛᱚᱜ ᱜᱮ ᱚᱲᱟᱜ ᱤᱧ ᱦᱮᱡ ᱮᱱᱟ ᱟᱨ ᱚᱲᱟᱜ ᱨᱤᱧ ᱧᱮᱞᱮᱫ ᱠᱟᱱᱟ ᱠᱤ ᱤᱧ ᱵᱟᱹᱦᱩ ᱦᱚᱸ ᱵᱟᱹᱱᱩᱜ ᱮᱭᱟ ᱟᱨ ᱤᱧ ᱜᱚᱲᱚᱢ ᱵᱩᱰᱷᱤ ᱦᱚᱸ ᱵᱟᱹᱱᱩᱜ ᱮᱭᱟ, ᱩᱱᱠᱤᱱ ᱠᱤᱱ ᱪᱟᱞᱟᱣ ᱠᱟᱱᱟ ᱠᱟᱨᱟᱢ ᱮᱱᱮᱡ᱾ ᱱᱚᱛᱮ ᱥᱩᱨ ᱨᱮ ᱢᱤᱫᱴᱟᱝ ᱜᱚᱢᱦᱟ ᱠᱟᱨᱟᱢ ᱦᱚᱸ ᱦᱩᱭᱩᱜᱼᱟ, ᱛᱚ ᱚᱸᱰᱮ ᱜᱮ ᱱᱚᱣᱟ ᱟᱹᱛᱩ ᱨᱮᱱ ᱫᱚ ᱢᱮᱠᱥᱤᱢᱟᱢ ᱦᱚᱲ ᱠᱚ ᱪᱟᱞᱟᱣ ᱠᱟᱱᱟ, ᱞᱮᱠᱤᱱ ᱤᱧ ᱵᱚᱰᱚ ᱮᱠᱞᱟ ᱜᱮ ᱢᱮᱱᱟᱭᱟ᱾ ᱛᱚ ᱤᱧ ᱢᱚᱱᱮ ᱵᱟᱲᱟ ᱪᱮᱫᱟᱜ ᱥᱮ ᱵᱟᱝ ᱜᱮ ᱟᱯᱮ ᱠᱚᱧ ᱫᱮᱠᱷᱟᱣ ᱟᱯᱮᱭᱟ, ᱟᱨ ᱟᱹᱜᱩ ᱦᱚᱸᱧ ᱟᱹᱜᱩ ᱛᱚᱨᱟ ᱠᱤᱱᱟ, ᱚᱱᱟ ᱠᱷᱟᱹᱛᱤᱨ ᱤᱧ ᱢᱚᱱᱮ ᱠᱮᱫᱟ ᱠᱤ ᱪᱚᱞᱚ ᱪᱟᱞᱟᱣ ᱦᱩᱭᱩᱜᱼᱟ᱾ ᱟᱨ ᱛᱮᱦᱮᱧ ᱫᱚ ᱤᱧ ᱢᱟᱢᱟ ᱛᱟᱠᱚᱣᱟᱜ ᱜᱟᱹᱰᱤᱧ ᱟᱹᱜᱩ ᱟᱠᱟᱫᱼᱟ᱾ ᱦᱟᱱᱟ ᱜᱟᱹᱰᱤ ᱟᱹᱜᱩ ᱨᱮᱭᱟᱜ ᱠᱟᱨᱚᱱ ᱤᱧ ᱢᱮᱛᱟᱯᱮ ᱠᱟᱱᱟ ᱦᱟᱸᱜ᱾ ᱱᱚᱨᱢᱟᱞᱤ ᱡᱩᱫᱤ ᱢᱟᱢᱟ ᱚᱲᱟᱜ ᱤᱧ ᱪᱟᱞᱟᱜ ᱠᱷᱟᱱ ᱫᱚ ᱤᱧ ᱪᱟᱵᱤ ᱥᱮ, ᱢᱚᱛᱞᱚᱵ, ᱡᱟᱦᱟᱸ ᱜᱨᱮᱡᱮ ᱨᱮᱭᱟᱜ ᱥᱟᱭᱤᱰ ᱨᱮ ᱛᱟᱦᱮᱱᱟ ᱥᱮ, ᱥᱟᱢᱟᱱ ᱠᱚᱢ ᱫᱚᱦᱚ ᱫᱟᱲᱮᱭᱟᱜᱼᱟ, ᱛᱚ ᱚᱸᱰᱮ ᱜᱤᱧ ᱫᱚᱦᱚᱭᱟ ᱪᱟᱵᱤ᱾ ᱛᱚ ᱩᱱᱤ ᱜᱤᱫᱽᱨᱟᱹ ᱫᱚ ᱚᱸᱰᱮ ᱠᱷᱚᱱ ᱧᱟᱢ ᱠᱟᱛᱮᱫ, ᱟᱨ ᱱᱚᱸᱰᱮ ᱰᱤᱠᱤ ᱡᱷᱤᱡ ᱜᱮ ᱛᱟᱦᱮᱸ ᱠᱟᱱ ᱛᱟᱦᱮᱱᱟ ᱜᱨᱮᱡᱮ ᱨᱮᱭᱟᱜ, ᱛᱚ ᱚᱱᱟ ᱡᱷᱤᱡ ᱠᱟᱛᱮᱫ ᱥᱟᱢᱵᱟᱣ ᱠᱟᱛᱮᱫ ᱯᱷᱤᱨ ᱚᱠᱚᱭ ᱪᱚᱭ ᱫᱩᱲᱩᱵ ᱮᱱᱟ, ᱯᱩᱨᱟᱹ ᱞᱚᱠ ᱜᱚᱫ ᱠᱟᱱᱟ᱾ ᱛᱚ ᱚᱱᱟ ᱠᱷᱟᱹᱛᱤᱨ ᱛᱮ ᱚᱱᱟ ᱨᱮ ᱡᱟᱦᱟᱸ ᱪᱟᱵᱤ ᱛᱟᱦᱮᱸ ᱠᱟᱱᱟ, ᱚᱱᱟ ᱫᱚ ᱵᱷᱤᱛᱤᱨ ᱨᱮᱜᱮ ᱛᱟᱦᱮᱸ ᱩᱛᱟᱹᱨ ᱮᱱᱟ᱾ ᱱᱚᱣᱟ ᱮᱢ ᱦᱚᱸ বলে, কি লাগাইছে রে এটা, হ্যাঁ? কি লাগাইছে এটা? ᱤᱧ ᱢᱟ ᱧᱮᱧᱟᱢ ᱜᱮ ᱵᱟᱹᱧ ᱧᱮᱧᱟᱢ ᱞᱮᱫ ᱢᱮ ᱚᱸᱰᱮ ᱢᱟ ᱢᱤᱫ ᱫᱷᱟᱣ ᱦᱚᱸ᱾ ᱟᱫᱚ ᱤᱧ ᱫᱚᱧ ᱛᱟᱦᱮᱸ ᱞᱮᱱᱛᱮ ᱚᱸᱰᱮ ᱫᱚ, ᱤᱧ ᱫᱚ ᱵᱟᱹᱧ ᱛᱟᱦᱮᱸ ᱠᱟᱱ ᱫᱚ᱾ ᱚᱠᱟ ᱫᱤᱱ? ᱪᱮᱫ ᱯᱮ ᱞᱟᱹᱭᱟ, ᱢᱟᱫᱟ ᱛᱮᱥᱮ ᱢᱚᱛᱞᱚᱵ ᱵᱮᱥ ᱪᱮᱦᱨᱟ ᱜᱮ ᱵᱟᱭ ᱵᱩᱡᱷᱟᱹᱜ ᱠᱟᱱᱟ᱾ ᱢᱮᱫᱦᱟ ᱨᱮ ᱩᱱᱟᱹᱜ ᱯᱷᱩᱨᱛᱤ ᱵᱟᱭ ᱛᱟᱦᱮᱱᱟ, ᱯᱞᱟᱥ ᱢᱩ ᱨᱮᱭᱟᱜ ᱦᱟᱞᱚᱛ ᱢᱟ ᱵᱟᱲᱟᱭ ᱜᱮᱭᱟ ᱪᱮᱫ ᱞᱮᱠᱟ ᱛᱟᱦᱮᱱᱟ᱾ ᱟᱨ ᱩᱱᱟᱹᱜ ᱡᱟᱹᱥᱛᱤ ᱫᱚᱠᱚ ᱦᱚᱲ ᱫᱚᱠᱚ ᱦᱚᱲ ᱞᱮᱱ ᱛᱟᱦᱮᱱ ᱜᱮᱭᱟ, ᱞᱮᱠᱤᱱ ᱚᱸᱰᱮ ᱞᱟᱭᱴᱤᱝ ᱯᱨᱚᱵᱞᱮᱢ ᱠᱷᱟᱹᱛᱤᱨ ᱛᱮᱥᱮ ᱪᱮᱫ ᱦᱚᱸ ᱵᱟᱭ ᱧᱮᱞ ᱞᱮᱱ ᱛᱟᱦᱮᱱᱟ᱾ ᱛᱚ ᱡᱟᱦᱟᱸ ᱛᱤᱱᱟᱹᱜ ᱜᱮ ᱮᱰᱡᱟᱥᱴ ᱠᱟᱜ ᱛᱟᱵᱚᱱ ᱯᱮ, ᱟᱨ ᱪᱮᱫ ᱟᱫᱚᱧ ᱢᱮᱛᱟ ᱯᱮᱭᱟ, ᱤᱧ ᱦᱚᱸ ᱥᱩᱠᱨᱤ ᱫᱚ ᱵᱟᱹᱧ ᱡᱚᱢ ᱠᱚᱣᱟ᱾ ᱯᱳᱞᱴᱨᱤ, I love poultry. ᱥᱩᱠᱨᱤ ᱦᱚᱸ ᱴᱷᱤᱠ ᱜᱮᱭᱟ, ᱟᱫᱚ ᱮᱱᱟᱢ ᱢᱟᱱᱟ ᱠᱤᱫᱤᱧᱟ ᱥᱮ ᱞᱟᱹᱭ ᱟᱢ ᱫᱚ ᱥᱩᱠᱨᱤ ᱡᱤᱞ ᱟᱞᱚᱢ ᱡᱚᱢᱟ᱾ ᱮ, ᱤᱧᱟᱹᱜ ᱠᱟᱛᱷᱟ ᱫᱚ ᱵᱟᱢ ᱟᱸᱡᱚᱢᱮᱫ ᱛᱚ᱾ ᱢᱟ ᱮᱱᱟᱢ ᱞᱟᱹᱭ ᱠᱟᱜ ᱥᱮ ᱵᱟᱝ ᱜᱮ ᱡᱮ ᱤᱛᱟᱹ ᱫᱮ ᱟᱢ ᱫᱚ ᱵᱮᱠᱟᱨ ᱥᱩᱠᱨᱤ ᱡᱤᱞ ᱟᱞᱚᱢ ᱡᱚᱢᱟ᱾ ᱦᱳᱭ᱾ ᱫᱮ ᱫᱮ ᱱᱟᱛᱮ ᱟᱹᱜᱩᱭ ᱛᱟᱞᱟᱝ ᱢᱮ᱾ ᱟᱯᱮ ᱠᱚ ᱥᱟᱢᱟᱝ ᱨᱮ ᱛᱮᱦᱮᱧ ᱫᱚ ᱟᱞᱮ ᱚᱲᱟᱜ ᱨᱮᱭᱟᱜ ᱛᱮᱦᱮᱧ ᱫᱚ ᱤᱢᱟᱭ ᱵᱮᱱᱟᱣ ᱠᱟᱜᱼᱟ᱾ ᱵᱟᱢ ᱟᱸᱡᱚᱢ ᱧᱟᱢ ᱫᱚ᱾ ᱮᱭ, ᱛᱮᱦᱮᱧ ᱤᱭᱟᱹ ᱵᱷᱤᱰᱤᱭᱳᱢ ᱧᱮᱞ ᱟᱠᱟᱫᱼᱟ? ᱚᱱᱟ ᱫᱷᱟᱢᱩ ᱣᱟᱞᱟ? ᱛᱚᱵᱮ ᱠᱟᱛᱮ ᱤᱧ ᱦᱚᱸ ᱚᱱᱠᱟᱧ ᱴᱷᱤᱠᱟᱹᱭᱮᱫᱟ, ᱡᱟᱦᱟᱸ ᱞᱮᱠᱟ ᱟᱢᱮᱢ ᱴᱷᱩᱥᱟᱹᱣᱟᱹᱧ ᱠᱟᱱᱟ᱾ ᱵᱟᱝᱟ, ᱥᱚᱦᱟᱜᱤ, ᱥᱚᱦᱟᱜᱤ ᱛᱟᱭ ᱧᱩᱛᱩᱢ ᱥᱮ ᱠᱩᱲᱤᱭᱟᱜ? ᱦᱮᱸ᱾ ᱪᱮᱫ ᱞᱮᱠᱟ ᱵᱮᱱᱟᱣ ᱠᱟᱱᱟ? ᱵᱷᱟᱹᱜᱤ ᱜᱮ ᱵᱮᱱᱟᱣ ᱠᱟᱱᱟ, ᱢᱚᱛᱞᱚᱵ ᱠᱤ ᱪᱮᱦᱨᱟ ᱜᱮ ᱵᱮᱱᱟᱣ ᱠᱟᱱᱟ᱾ ᱟᱢᱟᱜ ᱵᱮᱱᱟᱣ ᱡᱤᱱᱤᱥ ᱫᱚ ᱡᱚᱛᱚ ᱜᱤᱧ ᱠᱩᱥᱤᱭᱟᱜᱼᱟ, ᱵᱟᱲᱟᱭᱟᱢ ᱥᱮ ᱵᱟᱝ ᱜᱮ? ᱭᱟ, ᱡᱤᱞ ᱵᱟᱹᱧ ᱠᱩᱥᱤᱭᱟᱜ ᱛᱟᱢᱟ᱾ ᱱᱩᱭᱟᱜ ᱡᱤᱞ ᱡᱟᱦᱟᱸ ᱵᱷᱟᱡᱟ ᱵᱮᱱᱟᱣ ᱥᱮ ᱮᱠ ᱱᱟᱢᱵᱟᱨ, ᱤᱧ ᱫᱚ ᱟᱹᱰᱤ ᱡᱟᱹᱥᱛᱤ ᱜᱤᱧ ᱠᱩᱥᱤᱭᱟᱜ ᱛᱟᱭᱟ᱾ ᱟᱯᱮ ᱦᱚᱸ ᱡᱟᱦᱟᱸ ᱛᱤᱥ ᱟᱞᱮ ᱚᱲᱟᱜ ᱦᱤᱡᱩᱜ ᱯᱮ ᱟᱨ ᱵᱮᱱᱟᱣ ᱠᱟᱛᱮᱧ ᱫᱮᱠᱷᱟᱣ ᱟᱯᱮ ᱛᱟᱵᱚᱱ ᱦᱟᱸᱜ, ᱢᱚᱛᱞᱚᱵ ᱫᱮᱠᱷᱟᱣ ᱟᱯᱮ ᱟᱨ ᱟᱯᱮᱭᱟᱜ ᱴᱮᱥᱴ ᱯᱮ ᱪᱮᱫ ᱞᱮᱠᱟ ᱵᱩᱡᱷᱟᱹᱜᱼᱟ ᱢᱮᱱᱛᱮ᱾ ᱢᱚᱛᱞᱚᱵ ᱜᱨᱮᱵᱷᱤ ᱫᱚ ᱮᱠ ᱱᱟᱢᱵᱟᱨ, ᱤᱧ ᱫᱚ ᱱᱩᱭᱟᱜ ᱩᱛᱩ ᱜᱮ ᱵᱮᱥᱤᱧ ᱠᱩᱥᱤᱭᱟᱜ ᱛᱟᱭᱟ᱾ ᱥᱟᱹᱨᱤ ᱥᱟᱹᱨᱤᱧ ᱞᱟᱹᱭᱫᱟ᱾ ᱤᱧ ᱫᱚ ᱪᱮᱫ ᱮᱢ ᱛᱟᱹᱨᱤᱯᱷ ᱧᱚᱜᱤᱧ ᱠᱟᱱᱟ? ᱛᱟᱹᱨᱤᱯᱷ ᱫᱚ ᱵᱟᱝ ᱜᱮ, ᱜᱨᱮᱵᱷᱤ ᱩᱛᱩ ᱥᱮ ᱟᱢᱟᱜ ᱫᱚ ᱮᱠ ᱱᱟᱢᱵᱟᱨ ᱛᱟᱦᱮᱱᱟ᱾ ᱛᱚᱧ ᱢᱚᱱᱮᱭᱟ ᱱᱤᱛᱚᱜ ᱠᱟᱹᱡ ᱤᱱᱥᱴᱟᱜᱨᱟᱢ ᱨᱮᱧ ᱦᱤᱡᱩᱜᱼᱟ ᱞᱟᱭᱤᱵᱷ, ᱪᱤᱠᱟᱹᱛᱮ ᱡᱚᱛᱚ ᱦᱚᱲ ᱯᱤᱴᱷᱟᱹ ᱠᱚ ᱡᱚᱢᱮᱫᱟ ᱥᱮ ᱵᱟᱝ ᱜᱮ ᱠᱩᱞᱤ ᱵᱟᱲᱟ ᱠᱚ ᱦᱩᱭᱩᱜᱼᱟ ᱥᱮ᱾ ᱡᱟᱦᱟᱸᱭ ᱠᱚ ᱱᱤᱛᱚᱜ ᱫᱷᱟᱹᱨᱤᱡ ᱛᱮ ᱤᱱᱥᱴᱟᱜᱨᱟᱢ ᱨᱮ ᱵᱟᱯᱮ ᱯᱷᱚᱞᱳᱧ ᱠᱟᱱᱟ, ᱯᱷᱚᱞᱳᱧ ᱛᱟᱵᱚᱱ ᱯᱮ᱾ ᱤᱭᱩᱴᱩᱵᱽ ᱨᱮᱫᱚ ᱞᱟᱭᱤᱵᱷ ᱵᱟᱢ ᱦᱤᱡᱩᱜᱼᱟ? ᱤᱭᱩᱴᱩᱵᱽ ᱨᱮᱫᱚ ᱵᱟᱹᱧ ᱦᱤᱡᱩᱜᱼᱟ, ᱤᱭᱩᱴᱩᱵᱽ ᱨᱮᱫᱚ ᱤᱱᱴᱟᱨᱱᱮᱴ ᱥᱯᱤᱰ ᱫᱚᱨᱠᱟᱨ, ᱞᱮᱠᱤᱱ ᱤᱱᱥᱴᱟ ᱨᱮᱫᱚ ᱩᱱᱟᱹᱜ ᱡᱟᱹᱥᱛᱤ ᱫᱚ ᱵᱟᱝ ᱜᱮ, ᱚᱱᱟ ᱠᱷᱟᱹᱛᱤᱨ ᱛᱮ᱾ ᱟᱹᱰᱤ ᱫᱤᱱ ᱠᱷᱚᱱ ᱵᱟᱝ ᱦᱮᱡ ᱟᱠᱟᱱᱟ᱾ ᱛᱚ ᱠᱟᱹᱡ ᱤᱱᱥᱴᱟ ᱨᱮ ᱞᱟᱭᱤᱵᱷ ᱤᱧ ᱦᱮᱡ ᱞᱮᱱᱠᱷᱟᱱ, ᱡᱟᱦᱟᱸ ᱠᱚ ᱱᱤᱛᱚᱜ ᱫᱷᱟᱹᱨᱤᱡ ᱛᱮ ᱵᱟᱯᱮ ᱯᱷᱚᱞᱳᱧ ᱠᱟᱱᱟ, it's ᱞᱚᱠᱥᱢᱚᱱ ᱢᱟᱱᱰᱤ ᱤᱭᱩᱡᱟᱨ ᱟᱭᱰᱤ ᱠᱟᱱ ᱛᱤᱧᱟ, ᱭᱟ ᱯᱷᱤᱨ ᱰᱤᱮᱢ ᱨᱮ ᱥᱟᱨᱪ ᱯᱮ, ᱤᱧ ᱦᱤᱡᱩᱜ ᱟᱹᱧ ᱦᱟᱸᱜ᱾ ᱤᱧᱟᱹᱜ ᱫᱚ ᱟᱭ ᱮᱢ ᱥᱤᱢᱟ ᱢᱟᱱᱰᱤ᱾ ᱱᱤᱛᱚᱜ ᱤᱧ ᱪᱟᱞᱟᱜ ᱠᱟᱱᱟ ᱤᱧᱦᱚᱸ ᱠᱟᱨᱟᱢ, ᱜᱚᱢᱦᱟ ᱯᱚᱨᱚᱵᱽ, ᱜᱚᱢᱦᱟ ᱠᱟᱨᱟᱢ ᱧᱮᱞ᱾ ᱞᱟᱹᱭ ᱜᱮ ᱵᱟᱹᱧ ᱫᱟᱲᱮᱭᱟᱜ ᱠᱟᱱᱟ᱾ ᱚᱱᱠᱟ ᱫᱚ ᱵᱟᱭ ᱦᱩᱭ ᱫᱟᱲᱮᱭᱟᱜᱼᱟ᱾ ᱟᱢ ᱫᱚ ᱤᱧᱤᱡ ᱢᱤᱥᱨᱟ ᱫᱚ ᱵᱟᱢ ᱦᱩᱭ ᱫᱟᱲᱮᱭᱟᱜᱼᱟ᱾ ᱤᱧ ᱫᱚ ᱤᱧ ᱚᱱᱛᱚᱨ ᱫᱩᱞ ᱵᱮᱥᱤ ᱵᱟᱨ ᱮᱠᱴᱤᱝ ᱮᱫᱟ᱾